ᱫᱤᱥᱚᱢ ᱯᱷᱩᱨᱜᱟᱹᱞ ᱟᱠᱟᱱᱟ, ᱮᱱᱛᱮ ᱨᱮᱦᱚᱸ ᱟᱹᱫᱤᱵᱟᱹᱥᱤ ᱠᱚᱫᱚ ᱵᱟᱝ ᱠᱚ ᱯᱷᱩᱨᱜᱟᱹᱞ ᱟᱠᱟᱱᱟ᱾ ᱱᱚᱣᱟ ᱞᱟᱹᱜᱤᱫ ᱛᱤᱧ ᱢᱮᱱᱫᱟ ᱡᱮ ᱱᱤᱛ ᱦᱚᱸ ᱟᱹᱫᱤᱵᱟᱹᱥᱤ ᱠᱚ ᱱᱤᱡᱮᱨᱟᱜ ᱚᱛ ᱦᱟᱥᱟ ᱵᱟᱧᱪᱟᱣ ᱞᱟᱹᱜᱤᱫ ᱛᱮ ᱨᱳᱰ ᱨᱮ ᱯᱷᱮᱰ ᱠᱟᱛᱮ ᱱᱤᱛ ᱦᱚᱸ ᱦᱩᱞ ᱦᱩᱭᱩᱜ ᱠᱟᱱ ᱛᱟᱠᱚᱣᱟ᱾ ᱱᱚᱣᱟ ᱡᱟᱦᱟᱸ ᱟᱯᱮ ᱪᱤᱛᱟᱹᱨ ᱯᱮ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱨᱟᱢᱜᱚᱲ ᱦᱚᱱᱚᱛ ᱢᱟᱱᱰᱩ ᱯᱨᱚᱠᱷᱚᱸᱰ ᱨᱮᱭᱟᱜ ᱜᱷᱟᱴᱳ ᱨᱮ, ᱡᱟᱦᱟᱸ ᱨᱮ CCL ᱟᱨ ᱴᱟᱴᱟ ᱠᱳᱢᱯᱟᱱᱤᱭᱟᱜ ᱵᱤᱨᱩᱫᱷ ᱛᱮ ᱚᱱᱟ ᱴᱚᱴᱷᱟ ᱨᱮᱱ ᱜᱨᱟᱢ ᱥᱟᱵᱷᱟ ᱢᱚᱧᱪ ᱯᱟᱦᱴᱟ ᱠᱷᱚᱱᱟᱜ 56 ᱜᱚᱴᱟᱝ ᱜᱨᱟᱢ ᱥᱟᱵᱷᱟ ᱨᱮᱱ ᱦᱚᱲ ᱠᱚ ᱟᱱᱫᱳᱞᱚᱱ ᱠᱟᱫᱟ ᱠᱚ᱾ ᱱᱤᱭᱟᱹ ᱪᱟᱸᱫᱳ ᱨᱮᱭᱟᱜ ᱯᱟᱨᱚᱢᱮᱱ 20 ᱛᱟᱹᱨᱤᱠᱷ ᱦᱤᱞᱳᱜ ᱥᱟᱹᱨᱩᱵᱮᱲᱟ CCL project office ᱥᱟᱢᱟᱝ ᱨᱮ ᱨᱮᱦᱲᱟ ᱞᱮᱫᱟ ᱠᱚ ᱟᱨ ᱚᱸᱰᱮ ᱡᱩᱞᱩᱥ ᱣᱮᱥᱴ ᱵᱳᱠᱟᱨᱳ ᱴᱟᱴᱟ ᱥᱴᱤᱞ ᱢᱟᱦᱟᱯᱨᱚᱵᱚᱱᱫᱷᱚᱠ ᱟᱜ ᱚᱯᱷᱤᱥ ᱦᱟᱹᱵᱤᱡ ᱛᱮ ᱡᱩᱞᱩᱥ ᱠᱚ ᱥᱟᱯᱲᱟᱣ ᱞᱮᱫᱟ᱾ ᱢᱮᱱᱠᱷᱟᱱ ᱛᱟᱞᱟ ᱦᱚᱨ ᱨᱮᱜᱮ ᱜᱷᱟᱴᱳ ᱳᱯᱤ ᱛᱷᱟᱱᱟ ᱨᱮᱭᱟᱜ ᱪᱮᱠ ᱯᱳᱥᱴ ᱨᱮ ᱛᱷᱟᱱᱟ ᱯᱨᱚᱵᱷᱟᱨᱤ ᱛᱤᱨᱞᱟᱹ ᱟᱨ ᱵᱟᱵᱟ ᱦᱚᱲ ᱯᱩᱞᱤᱥ ᱯᱨᱚᱥᱟᱥᱚᱱ ᱟᱛᱮ ᱚᱱᱟ ᱡᱩᱞᱩᱥ ᱠᱚ ᱟᱴᱚᱠ ᱠᱮᱫᱟ ᱟᱨ ᱟᱴᱚᱠ ᱛᱟᱭᱚᱢ ᱛᱷᱟᱱᱟ ᱯᱨᱚᱵᱷᱟᱨᱤ ᱟᱨ ᱟᱱᱫᱳᱞᱚᱱᱮᱫ ᱠᱟᱱ ᱛᱟᱦᱮᱱ ᱦᱚᱲ ᱠᱚ ᱛᱟᱞᱟᱨᱮ ᱱᱮᱭᱟᱣ ᱦᱩᱭ ᱟᱠᱟᱱᱟ᱾ FRSL के जो डायरेक्टर है ना, अभी हम वहीं थे, हम वहीं से आ रहे हैं, ठीक है। अभी 24-25 झारखंड के जितने डीसी और झारखंड के जितने डीएफओ हैं ना, सबको अभी ᱱᱚᱣᱟ ᱱᱮᱭᱟᱣ ᱫᱚ 15 ᱢᱤᱱᱤᱴ ᱦᱟᱹᱵᱤᱡ ᱪᱟᱞᱟᱣ ᱮᱱᱟ᱾ ᱤᱱᱟᱹ ᱛᱟᱭᱚᱢ ᱟᱹᱫᱤᱵᱟᱹᱥᱤᱭᱟᱜ ᱚᱛ ᱦᱟᱥᱟ ᱨᱮᱡ ᱵᱟᱵᱚᱫ ᱛᱮ ᱞᱚ ᱮᱱᱰ ᱚᱨᱰᱟᱨ ᱨᱮᱭᱟᱜ ᱯᱟᱴ ᱛᱷᱟᱱᱟ ᱯᱨᱚᱵᱷᱟᱨᱤ ᱞᱟᱹᱭ ᱛᱟᱭᱚᱢ ᱛᱷᱟᱱᱟ ᱯᱨᱚᱵᱷᱟᱨᱤ ᱦᱚᱸ ᱚᱱᱟ ᱡᱩᱞᱩᱥᱟᱜ ᱯᱟᱱᱛᱮ ᱯᱟᱱᱛᱮ ᱛᱮ ᱛᱟᱲᱟᱢᱮ ᱮᱛᱚᱦᱚᱵ ᱠᱮᱫᱟᱭ᱾ ᱚᱱᱟ ᱡᱩᱞᱩᱥ ᱫᱚ ᱟᱹᱰᱤ ᱱᱟᱯᱟᱭ ᱥᱟᱺᱦᱤᱡ ᱛᱮ ᱣᱮᱥᱴ ᱵᱳᱠᱟᱨᱳ ᱴᱟᱴᱟ ᱥᱴᱤᱞ ᱢᱟᱦᱟᱯᱨᱚᱵᱚᱱᱫᱷᱚᱠ ᱚᱯᱷᱤᱥ ᱦᱟᱹᱵᱤᱡ ᱥᱮᱴᱮᱨᱮᱱᱟ, ᱡᱟᱦᱟᱸ ᱨᱮ 1 ᱜᱷᱚᱱᱴᱟ ᱦᱟᱹᱵᱤᱡ ᱫᱷᱟᱨᱱᱟ ᱯᱨᱚᱫᱚᱨᱥᱚᱱ ᱠᱟᱹᱢᱤ ᱦᱚᱨᱟ ᱪᱟᱞᱟᱣ ᱮᱱᱟ᱾ ᱤᱱᱟᱹ ᱛᱟᱭᱚᱢ ᱟᱹᱭᱤᱱ ᱨᱮᱭᱟᱜ ᱟᱹᱰᱤ ᱜᱟᱱ ᱠᱟᱛᱷᱟ ᱠᱚ ᱫᱚᱦᱚ ᱠᱮᱫᱟ ᱡᱮ CNT act 1908, ᱯᱮᱥᱟ ᱮᱠᱴ 1996, FRA 2006, ᱵᱷᱩᱢᱤ ᱚᱫᱷᱤᱠᱚᱨᱚᱱ ᱠᱟᱹᱱᱩᱱ 2023, ᱟᱹᱫᱤᱵᱟᱹᱥᱤ ᱥᱚᱢᱟᱡᱽ ᱟᱨ ᱩᱱᱠᱩ ᱟᱹᱫᱤᱵᱟᱹᱥᱤ ᱠᱚᱣᱟᱜ ᱦᱚᱠ ᱚᱫᱷᱤᱠᱟᱨ ᱥᱟᱶᱛᱮ ᱟᱹᱰᱤ ᱜᱟᱱ ᱟᱹᱭᱤᱱ ᱨᱮᱭᱟᱜ ᱠᱟᱛᱷᱟ ᱠᱚ ᱫᱚᱦᱚ ᱠᱮᱫᱟ᱾ ᱤᱱᱟᱹ ᱛᱟᱭᱚᱢ ᱟᱠᱚᱣᱟᱜ ᱫᱟᱹᱵᱤ ᱪᱤᱴᱷᱤ ᱥᱟᱠᱟᱢ ᱠᱚ ᱪᱟᱞ ᱠᱮᱫᱟ᱾ ᱱᱚᱣᱟ ᱡᱟᱦᱟᱸ ᱨᱮᱞᱤ ᱠᱚ ᱥᱟᱯᱲᱟᱣ ᱞᱮᱜᱼᱟ, ᱱᱚᱣᱟ ᱵᱟᱵᱚᱛ ᱛᱮ ᱳᱢ ᱯᱨᱚᱠᱟᱥ ᱦᱟᱸᱥᱫᱟ ᱪᱮᱫ ᱮ ᱞᱟᱹᱭ ᱠᱟᱜᱼᱟ, ᱟᱸᱡᱚᱢ ᱠᱟᱜ ᱞᱮᱜᱮ ᱵᱚᱱ᱾ ᱟᱹᱞᱤᱧᱟᱜ ᱧᱩᱛᱩᱢ ᱳᱢ ᱯᱨᱚᱠᱟᱥ ᱦᱟᱸᱥᱫᱟ᱾ ᱛᱤᱦᱤᱧ ᱱᱚᱰᱮ ᱣᱮᱥᱴ ᱵᱳᱠᱟᱨᱳ ᱴᱟᱴᱟ ᱥᱴᱤᱞ ᱜᱷᱟᱴᱳᱴᱟᱬ ᱞᱮ ᱱᱟᱠᱟᱵᱟᱱᱫᱤ ᱪᱟᱠᱟᱵᱟᱱᱫᱤ ᱞᱮᱠᱟ ᱞᱮ ᱨᱮᱞᱤ ᱠᱮᱫᱟ᱾ ᱚᱱᱟ ᱥᱟᱶᱛᱮ ᱟᱭᱢᱟ ᱞᱮ ᱨᱩᱦᱮᱫ ᱠᱮᱫᱮᱭᱟ, ᱟᱭᱢᱟ ᱞᱮ ᱮᱜᱮᱨ ᱠᱮᱫᱮᱭᱟ ᱟᱨ ᱜᱮᱭᱟᱯᱚᱱ ᱦᱚᱸᱞᱮ ᱮᱢᱟᱣᱟᱫᱮᱭᱟ ᱠᱤ ᱜᱷᱟᱴᱳ ᱮᱨᱤᱭᱟ ᱤᱨᱫ ᱜᱤᱨᱫ ᱨᱮ ᱡᱤᱛᱱᱟ ᱜᱨᱟᱢ ᱥᱚᱵᱷᱟ ᱢᱟᱹᱡᱷᱤ ᱦᱟᱲᱟᱢ ᱠᱚ ᱛᱟᱦᱮᱸ ᱠᱟᱱᱟ, ᱡᱚᱛᱚ ᱢᱤᱞᱟᱹᱣ ᱠᱟᱛᱮ ᱞᱮ ᱦᱮᱡ ᱮᱱᱟ, ᱯᱩᱨᱟᱹ ᱛᱩᱢᱫᱟᱜ ᱴᱟᱢᱟᱠ ᱟᱜᱼᱥᱟᱨ ᱟᱛᱮ᱾ ᱟᱨ ᱞᱮ ᱢᱮᱛᱟᱣᱟᱫᱮᱭᱟ ᱠᱤ ᱱᱚᱰᱮᱱᱟᱜ ᱵᱤᱨ ᱵᱩᱨᱩ ᱟᱞᱚᱢ ᱵᱟᱹᱲᱤᱜᱟ, ᱱᱚᱰᱮ ᱨᱮᱱ ᱵᱚᱸᱜᱟ ᱵᱩᱨᱩ ᱟᱞᱚᱢ ᱵᱟᱹᱲᱤᱡ ᱠᱚᱣᱟ, ᱱᱚᱰᱮ ᱨᱮᱱ ᱡᱟᱦᱮᱨ ᱛᱷᱟᱱ ᱟᱞᱚᱢ ᱵᱟᱹᱲᱤᱡᱟ, ᱱᱚᱰᱮᱱᱟᱜ ᱟᱹᱛᱩ ᱟᱞᱚᱢ ᱵᱟᱹᱲᱤᱡᱟ, ᱟᱨ ᱱᱚᱰᱮ ᱨᱮᱱᱟᱜ ᱠᱤᱥᱤ ᱵᱷᱤ ᱛᱟᱨᱟ ᱨᱮᱱᱟᱜ ᱯᱩᱨᱟᱹ ᱟᱢ ᱫᱚ ᱜᱟᱶ ᱠᱮ ᱜᱟᱶ ᱟᱫᱚ ᱟᱞᱚᱢ ᱵᱤᱥᱛᱷᱟᱯᱚᱱ ᱠᱚᱣᱟ᱾ ᱮᱠᱷᱟᱱ ᱟᱢ ᱫᱚ ᱫᱷᱤᱨᱮ ᱫᱷᱤᱨᱮ ᱯᱩᱨᱟᱹ ᱟᱹᱫᱤᱵᱟᱹᱥᱤ ᱨᱮᱱᱟᱜ ᱮᱢ ᱵᱤᱥᱛᱷᱟᱯᱚᱱ ᱮᱫᱟ᱾ ᱱᱚᱝᱠᱟ ᱵᱤᱥᱛᱷᱟᱯᱚᱱ ᱱᱤᱛᱤ ᱫᱚ ᱟᱞᱚᱢ ᱟᱹᱜᱩᱭᱟ, ᱟᱨ ᱠᱷᱟᱱ ᱫᱚ ᱩᱜᱽᱨᱚ ᱟᱱᱫᱳᱞᱚᱱ ᱦᱩᱭᱩᱜᱼᱟ᱾ ᱟᱨ ᱯᱩᱨᱟᱹ ᱟᱢ ᱫᱚ ᱱᱚᱣᱟ ᱟᱞᱮ ᱜᱷᱟᱴᱳ ᱮᱨᱤᱭᱟ ᱠᱷᱚᱱ ᱜᱮᱞᱮ ᱞᱟᱜᱟ ᱩᱛᱟᱹᱨ ᱢᱮᱭᱟ᱾ वेस्ट बोकारो टाटा कंपनी को यहाँ घाटो एरिया से ही पूरा भगाना पड़ेगा, अगर आदिवासियों का विस्थापन का काम करता है तो। इतना ही कह के हम सभी को जोरदार। हिंदी में। आज यहाँ क्षेत्रीय ग्राम सभा मंच के द्वारा आंदोलन किया गया, पुरजोर किया गया। वहाँ लगभग करीब 50-55 गांव के मांझी हड़ाम, ग्राम प्रधान सब मिल करके ढोल नगाड़ा के साथ, अपने पारंपरिक हथियारों के साथ वेस्ट बोकारो टाटा कंपनी के प्रबंधक महोदय के यहाँ आने का कष्ट किए और इन्होंने जोरदार अपनी बातों को, मांगों को इनको लिखित रूप में दिया गया कि यहाँ पर जितने भी आदिवासी हैं, हमारे घाटो क्षेत्र में संथाल बहुल एरिया है, यहाँ का कंपनी आदिवासी का जंगल तो उजाड़ रहा है, यहाँ का सरना स्थल उजाड़ रहा है, यहाँ का धर्म स्थान उजाड़ रहा है, पूरा गांव का गांव ही उजड़ रहा है। यहाँ का कहेंगे बरूगुट्टू का नाम लीजिए, यहाँ का महुआटांड़ का लीजिए, यहाँ का भूताही का नाम लीजिए, पूरा गांव का गांव उजाड़ रहा है। अगर कंपनी को गांव वालों ने बसाया और गांव वालों को ही ये हटा रहा है, तो ये कंपनी, ये तो गांव विनाशकारी है, आदिवासियों का विनाशकारी है। इसलिए हम लिखित मांग किए हैं कि ये विस्थापनकारी ये नीति को बंद करे और जो भी इन काम अगला होगा तो ग्राम सभा, क्षेत्रीय ग्राम सभा मंच के दिशा निर्देश पर हो। अगर नहीं करते हैं वैसा तो पूरा उग्र आंदोलन और नाकाबंदी, चक्काबंदी का पूरा सीसीएल कंपनी को यहाँ से हटाने का हम लोग काम करेंगे। ये आदिवासी एकता जिंदाबाद, आदिवासी एकता जिंदाबाद। ᱱᱚᱣᱟ ᱡᱟᱦᱟᱸ ᱟᱯᱮ ᱪᱤᱛᱟᱹᱨ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱹᱫᱤᱵᱟᱹᱥᱤ ᱥᱟᱱᱛᱟᱲ ᱠᱚᱣᱟᱜ ᱢᱟᱨᱮ ᱢᱟᱲᱜᱷᱟᱹᱴᱤ ᱢᱮᱱᱟᱜ ᱟᱠᱟᱫᱟ᱾ ᱚᱱᱟ ᱢᱟᱲᱜᱷᱟᱹᱴᱤ ᱨᱮᱦᱚᱸ ᱠᱚᱯᱞᱮᱱ ᱢᱮᱥᱤᱱ ᱛᱮ ᱜᱟᱰᱟ ᱨᱮᱭᱟᱜ ᱠᱟᱛᱷᱟ ᱨᱟᱠᱟᱵᱚᱜ ᱠᱟᱱᱟ᱾ ᱟᱨ ᱡᱚᱠᱷᱚᱱ ᱱᱚᱣᱟ ᱟᱱᱫᱳᱞᱚᱱ ᱪᱟᱞᱟᱜ ᱠᱟᱱ ᱛᱟᱦᱮᱱᱟ, ᱩᱱ ᱚᱠᱛᱚ ᱱᱚᱣᱟ ᱠᱚᱯᱞᱮᱱ ᱫᱚ ᱵᱚᱱᱫᱚ ᱞᱮᱫᱟ ᱠᱚ᱾ ᱟᱯᱮ ᱱᱚᱣᱟ ᱡᱟᱦᱟᱸ ᱪᱤᱛᱟᱹᱨ ᱱᱤᱛ ᱯᱮ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱫᱚ ᱡᱷᱟᱲᱠᱷᱚᱸᱰ ᱯᱚᱱᱚᱛ ᱨᱮᱭᱟᱜ ᱨᱟᱢᱜᱚᱲ ᱨᱮᱭᱟᱜ ᱠᱟᱱᱟ, ᱡᱟᱦᱟᱸ ᱨᱮ ᱟᱹᱰᱤᱜᱟᱱ ᱟᱹᱫᱤᱵᱟᱹᱥᱤ ᱢᱤᱫᱴᱷᱮᱱ ᱡᱩᱢᱤᱫ ᱠᱟᱛᱮ ᱟᱠᱚᱣᱟᱜ ᱦᱚᱠ ᱟᱹᱭᱫᱟᱹᱨ ᱧᱟᱢ ᱞᱟᱹᱜᱤᱫ ᱛᱮ ᱨᱳᱰ ᱨᱮᱠᱚ ᱟᱬᱜᱚ ᱟᱠᱟᱱᱟ᱾ ᱟᱠᱚᱣᱟᱜ ᱫᱟᱹᱵᱤ ᱢᱮᱱᱟᱜ ᱟᱠᱟᱫᱟ ᱡᱮ ᱟᱹᱫᱤᱵᱟᱹᱥᱤ ᱠᱚᱣᱟᱜ ᱚᱛ ᱦᱟᱥᱟ ᱫᱚ ᱱᱚᱝᱠᱟ ᱜᱚᱵᱚᱞ ᱮᱠᱟᱞ ᱵᱟᱭ ᱞᱟᱹᱠᱛᱤ ᱠᱟᱱᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾